ᱚᱱᱟ ᱯᱷᱮᱠ ᱮᱥᱴᱤ ᱥᱟᱨᱴᱤᱯᱷᱤᱠᱮᱴ ᱱᱤᱭᱮ ᱜᱮ ᱨᱚᱲ ᱦᱩᱭ ᱠᱟᱱᱟ ᱡᱮ ᱱᱚᱣᱟ ᱠᱚ ᱦᱩᱭᱩᱜ ᱠᱟᱱᱟ, ᱱᱚᱣᱟ ᱠᱚ ᱵᱷᱟᱜᱮ ᱴᱷᱤᱠ ᱪᱮᱠ ᱠᱟᱛᱮ ᱵᱤᱰᱤᱳ ᱥᱮ ᱵᱞᱚᱠ ᱥᱮ ᱮᱥᱰᱤᱳ ᱚᱯᱷᱤᱥ ᱵᱷᱟᱜᱮ ᱴᱷᱤᱠ ᱪᱮᱠ ᱠᱟᱛᱮ ᱡᱮᱱᱚ ᱦᱩᱭᱩᱜ ᱢᱟ᱾ ᱱᱤᱛ ᱵᱚᱱ ᱧᱮᱞᱟ ᱵᱟᱸᱠᱩᱲᱟ ᱨᱮᱭᱟᱜ ᱠᱷᱚᱵᱚᱨ, ᱡᱟᱦᱟᱸ ᱫᱚ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱟᱹᱢᱤ ᱦᱚᱨᱟ ᱦᱚᱛᱮᱡ ᱛᱮ ᱯᱚᱱᱚᱛ ᱥᱚᱨᱠᱟᱨ ᱯᱟᱦᱴᱟ ᱠᱷᱚᱱᱟᱜ ᱱᱤᱛ ᱢᱤᱫᱴᱟᱝ ᱯᱟᱹᱣᱲᱤ ᱞᱟᱦᱟᱣ ᱠᱟᱱᱟ ᱡᱮ ᱡᱟᱦᱟᱸ ᱠᱚ ᱴᱚᱴᱷᱟ ᱨᱮ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜᱼᱟ, ᱚᱱᱟ ᱮᱴᱠᱮᱴᱚᱬᱮ ᱦᱚᱛᱮᱡ ᱛᱮ ᱱᱚᱣᱟ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱟᱹᱢᱤ ᱦᱚᱨᱟ ᱦᱚᱛᱮᱡ ᱛᱮ ᱟᱠᱚ ᱠᱚ ᱞᱟᱹᱭ ᱫᱟᱲᱮᱭᱟᱜᱼᱟ᱾ ᱤᱱᱟᱹ ᱛᱟᱭᱚᱢ ᱥᱚᱨᱠᱟᱨ ᱯᱟᱦᱴᱟ ᱠᱷᱚᱱ ᱱᱚᱣᱟ ᱡᱟᱦᱟᱸ ᱯᱟᱹᱣᱲᱤ ᱞᱟᱦᱟᱣ ᱠᱟᱱᱟ, ᱚᱱᱟ ᱠᱚ ᱴᱚᱴᱷᱟ ᱨᱮ ᱡᱟᱦᱟᱸ ᱛᱤᱱᱟᱹᱜ ᱜᱮ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜᱼᱟ, ᱚᱵᱷᱤᱡᱳᱜᱽ ᱢᱮᱱᱟᱜᱼᱟ, ᱥᱟᱱᱟᱢ ᱱᱚᱣᱟ ᱦᱚᱛᱮᱡ ᱛᱮ ᱠᱟᱹᱢᱤᱭᱟᱠᱚ᱾ ᱟᱨ ᱱᱚᱝᱠᱟ ᱞᱮᱠᱟᱛᱮ ᱵᱤᱫᱷᱟᱭᱚᱠ ᱟᱨ ᱵᱟᱝ ᱯᱚᱱᱚᱛ ᱨᱤᱱᱤᱡ ᱢᱚᱱᱛᱨᱤ ᱡᱟᱦᱟᱸ ᱡᱳᱥᱱᱟ ᱢᱟᱨᱰᱤ ᱨᱟᱱᱤᱵᱟᱸᱫᱷ ᱵᱤᱫᱷᱟᱱ ᱥᱚᱵᱷᱟ ᱴᱚᱴᱷᱟ ᱨᱮᱭᱟᱜ ᱱᱚᱣᱟ ᱡᱟᱦᱟᱸ ᱥᱤᱵᱤᱨ ᱞᱟᱜᱟᱣ ᱠᱟᱱ ᱛᱟᱦᱮᱱᱟ, ᱚᱱᱟ ᱥᱤᱵᱤᱨ ᱨᱮ ᱪᱟᱞᱟᱣ ᱠᱟᱛᱮ ᱦᱚᱲ ᱠᱚ ᱥᱟᱞᱟᱜ ᱜᱟᱯᱟᱞᱢᱟᱨᱟᱣ ᱠᱟᱱᱟᱭ᱾ ᱪᱮᱫ ᱮ ᱞᱟᱹᱭ ᱠᱮᱫᱟᱭ, ᱟᱸᱡᱚᱢ ᱵᱚᱱ᱾ ᱳᱭᱮᱥᱴ ᱵᱮᱝᱜᱚᱞ ᱯᱚᱱᱚᱛ ᱨᱮᱱᱟᱜ ᱵᱷᱮᱜᱟᱨ ᱵᱷᱮᱜᱟᱨ ᱡᱮᱞᱟ ᱞᱮᱠᱟᱜᱮ ᱵᱟᱸᱠᱩᱲᱟ ᱡᱮᱞᱟ ᱨᱮᱦᱚᱸ ᱮᱛᱚᱦᱚᱵ ᱟᱠᱟᱱᱟ ᱯᱚᱱᱚᱛ ᱥᱚᱨᱠᱟᱨᱟᱜ ᱱᱟᱣᱟ ᱯᱚᱨᱛᱚᱱ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱟᱹᱢᱤᱦᱚᱨᱟ᱾ ᱱᱚᱣᱟ ᱯᱚᱨᱛᱚᱱ ᱨᱮᱱᱟᱜ ᱢᱩᱞ ᱡᱚᱥ ᱦᱩᱭᱩᱜ ᱠᱟᱱᱟ ᱛᱷᱟᱹᱱᱤᱛ ᱦᱚᱲ ᱠᱚᱣᱟᱜ ᱛᱤ ᱨᱮᱜᱮ ᱦᱩᱰᱤᱧ ᱩᱛᱱᱟᱹᱣᱟᱱᱟᱜ ᱠᱟᱹᱢᱤ ᱠᱚᱨᱮᱱᱟᱜ ᱵᱷᱟᱨ ᱮᱢᱟᱦᱟᱠᱚ, ᱡᱟᱛᱮ ᱞᱟᱹᱠᱛᱤ ᱚᱠᱛᱚ ᱨᱮ ᱮᱞᱟᱠᱟ ᱵᱷᱤᱛᱛᱤᱠ ᱩᱛᱱᱟᱹᱣᱟᱱᱟᱜ ᱠᱟᱹᱢᱤ ᱦᱩᱭᱩᱜ ᱢᱟ ᱞᱚᱜᱚᱱ ᱠᱷᱚᱱ ᱞᱚᱜᱚᱱ᱾ ᱛᱮᱦᱮᱧ ᱨᱟᱱᱤᱵᱟᱸᱫᱷ ᱵᱤᱫᱷᱟᱱ ᱥᱚᱵᱷᱟ ᱮᱞᱟᱠᱟ ᱨᱮ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱚᱨᱢᱚᱥᱩᱪᱤ ᱨᱮᱱᱟᱜ ᱥᱤᱵᱤᱨ ᱠᱚ ᱥᱟᱯᱲᱟᱣ ᱞᱮᱫᱟ᱾ ᱛᱮᱦᱮᱧᱟᱜ ᱱᱚᱣᱟ ᱥᱤᱵᱤᱨ ᱨᱮ ᱥᱮᱴᱮᱨ ᱠᱚ ᱛᱟᱦᱮᱸ ᱠᱟᱱᱟ ᱵᱞᱚᱠ ᱩᱱᱱᱚᱭᱚᱱ ᱟᱫᱷᱤᱠᱟᱨᱤᱠ, ᱯᱚᱧᱪᱟᱭᱮᱛ ᱥᱛᱚᱨ ᱨᱮᱱ ᱡᱚᱱᱚᱯᱨᱚᱛᱤᱱᱤᱫᱷᱤ, ᱟᱹᱜᱩᱣᱟᱱ ᱥᱟᱶᱛᱮ ᱠᱟᱹᱢᱤᱭᱟᱹᱨ ᱠᱚ᱾ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱵᱤᱫᱷᱟᱭᱚᱠ ᱟᱨ ᱵᱟᱝ ᱯᱚᱱᱚᱛ ᱨᱮᱱ ᱠᱷᱟᱫᱽᱫᱚ ᱟᱨ ᱥᱚᱨᱵᱚᱨᱟᱦᱚ ᱫᱚᱯᱛᱚᱨ ᱨᱮᱱ ᱢᱚᱱᱛᱨᱤ ᱡᱳᱥᱱᱟ ᱢᱟᱱᱰᱤ᱾ ᱵᱚᱱ ᱵᱟᱲᱟᱭᱟ ᱡᱮ ᱯᱚᱥᱪᱤᱢ ᱵᱟᱝᱞᱟ ᱯᱚᱱᱚᱛ ᱨᱤᱱᱤᱡ ᱟᱵᱚᱨᱮᱱ ᱡᱟᱦᱟᱸᱭ ᱢᱟᱱᱚᱛᱟᱱᱤᱡ ᱢᱩᱠᱷᱭᱚᱢᱚᱱᱛᱨᱤ ᱢᱮᱱᱟᱭᱟ, ᱩᱱᱤᱭᱟᱜ ᱩᱫᱽᱫᱳᱜᱽ ᱛᱮᱜᱮ ᱡᱷᱚᱛᱚ ᱡᱟᱭᱜᱟ ᱨᱮ, ᱡᱷᱚᱛᱚ ᱵᱞᱚᱠ ᱨᱮ, ᱡᱷᱚᱛᱚ ᱯᱚᱧᱪᱟᱭᱮᱛ ᱮᱞᱟᱠᱟ ᱨᱮᱜᱮ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱡᱟᱦᱟᱸ ᱧᱩᱛᱩᱢ ᱦᱩᱭᱩᱜ ᱠᱟᱱᱟ, ᱱᱚᱰᱮ ᱫᱚ ᱢᱤᱫᱴᱟᱝ ᱵᱤᱵᱷᱤᱱᱱᱚ ᱯᱮᱭᱟ ᱵᱩᱛᱷ ᱠᱷᱚᱱ ᱦᱚᱲ ᱠᱚ ᱦᱤᱡᱩᱜ ᱠᱟᱱᱟ, ᱟᱛᱳ ᱨᱮᱱ ᱦᱚᱲ ᱠᱚ ᱦᱮᱡ ᱠᱟᱛᱮ ᱩᱱᱠᱩᱣᱟᱜ ᱱᱤᱡᱮᱨᱟᱜ ᱡᱟᱦᱟᱸ ᱯᱨᱚᱵᱞᱮᱢ, ᱢᱟᱱᱮ ᱱᱤᱡᱮᱨᱟᱜ, ᱢᱟᱱᱮ ᱟᱛᱳ ᱨᱮᱱᱟᱜ ᱡᱟᱦᱟᱸ ᱯᱨᱚᱵᱞᱮᱢ, ᱡᱟᱦᱟᱸ ᱨᱮ ᱦᱚᱭᱛᱳ ᱞᱟᱭᱤᱴ ᱫᱚᱨᱠᱟᱨ, ᱡᱟᱦᱟᱸ ᱨᱮ ᱨᱟᱥᱛᱟ ᱫᱚᱨᱠᱟᱨᱚᱜᱼᱟ, ᱡᱟᱦᱟᱸ ᱨᱮ ᱰᱨᱮᱱ ᱫᱚᱨᱠᱟᱨᱚᱜᱼᱟ, ᱚᱱᱟ ᱠᱚ ᱞᱟᱹᱭ ᱫᱟᱠᱚ᱾ ᱛᱟᱨᱯᱚᱨᱮ ᱚᱱᱟ ᱱᱚᱛᱷᱤᱵᱷᱩᱠᱛᱚ ᱦᱩᱭ ᱯᱚᱨ ᱚᱱᱟ ᱠᱟᱹᱢᱤ ᱠᱚ ᱦᱩᱭᱩᱜᱼᱟ᱾ ᱯᱟᱦᱴᱟ ᱠᱷᱚᱱ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱦᱩᱭᱩᱜ ᱠᱟᱱᱟ᱾ ᱚᱱᱟ ᱯᱚᱨ ᱫᱩᱣᱟᱨᱮ ᱥᱚᱨᱠᱟᱨ ᱦᱩᱭᱩᱜ ᱠᱟᱱᱟ᱾ ᱫᱩᱣᱟᱨᱮ ᱥᱚᱨᱠᱟᱨ ᱟᱯᱮ ᱵᱟᱲᱟᱭᱟᱯᱮ, ᱡᱮᱢᱚᱱ ᱵᱤᱵᱷᱤᱱᱱᱚ ᱰᱤᱯᱟᱨᱴᱢᱮᱱᱴ ᱢᱮᱱᱟᱜᱼᱟ, ᱞᱮᱱᱰ ᱰᱤᱯᱟᱨᱴᱢᱮᱱᱴ ᱢᱮᱱᱟᱜᱼᱟ, ᱦᱮᱞᱛᱷ ᱰᱤᱯᱟᱨᱴᱢᱮᱱᱴ ᱢᱮᱱᱟᱜᱼᱟ, ᱨᱮᱥᱚᱱ ᱰᱤᱯᱟᱨᱴᱢᱮᱱᱴ ᱢᱮᱱᱟᱜᱼᱟ, ᱟᱫᱷᱟᱨ ᱡᱟᱦᱟᱸ ᱠᱚ, ᱟᱫᱷᱟᱨ ᱢᱮᱱᱫᱟᱹᱧ, ᱡᱟᱦᱟᱸ ᱠᱚ ᱵᱷᱳᱴᱟᱨ ᱠᱟᱨᱰ ᱧᱩᱛᱩᱢ ᱵᱟᱹᱱᱩᱜ ᱛᱟᱠᱚᱣᱟ, ᱡᱟᱦᱟᱸ ᱠᱚᱱᱱᱟᱥᱨᱤ, ᱨᱩᱯᱚᱥᱨᱤ, ᱡᱟᱦᱟᱸ ᱢᱤᱫᱴᱟᱝ ᱢᱤᱫᱴᱟᱝ ᱰᱤᱯᱟᱨᱴᱢᱮᱱᱴ ᱢᱮᱱᱟᱜᱼᱟ, ᱚᱱᱟ ᱰᱤᱯᱟᱨᱴᱢᱮᱱᱴ ᱡᱷᱚᱛᱚ ᱱᱚᱰᱮ ᱚᱯᱷᱤᱥᱟᱨ ᱠᱚ ᱫᱩᱲᱩᱵᱟᱠᱚ, ᱫᱩᱲᱩᱵ ᱠᱟᱛᱮ ᱚᱱᱟ ᱡᱟᱦᱟᱸ ᱯᱨᱚᱵᱞᱮᱢ ᱢᱮᱱᱟᱜᱼᱟ, ᱚᱱᱟ ᱥᱚᱢᱟᱫᱷᱟᱱᱟᱠᱚ᱾ ᱵᱷᱩᱞ ᱠᱷᱚᱵᱚᱨ ᱡᱟᱦᱟᱸᱭ ᱠᱚ ᱞᱟᱹᱭ ᱫᱟᱠᱚ, ᱚᱱᱟ ᱵᱷᱩᱞ ᱠᱷᱚᱵᱚᱨ ᱠᱟᱱᱟ᱾ ᱪᱮᱫᱟᱜ ᱥᱮ ᱠᱤᱪᱷᱩ ᱫᱤᱱ ᱞᱟᱦᱟ ᱴᱨᱟᱭᱵᱟᱞ ᱮᱰᱵᱷᱟᱭᱡᱟᱨᱤ ᱢᱤᱴᱤᱝ ᱛᱟᱦᱮᱸ ᱞᱮᱱᱟ, ᱚᱱᱟ ᱢᱤᱴᱤᱝ ᱨᱮ ᱡᱟᱦᱟᱸᱭ ᱟᱵᱚ ᱥᱟᱱᱛᱟᱲ MLA ᱥᱮ ᱢᱚᱱᱛᱨᱤ ᱡᱟᱦᱟᱸᱭ ᱠᱚ ᱢᱮᱱᱟᱜ ᱵᱚᱱᱟ, ᱩᱱᱠᱩ ᱡᱷᱚᱛᱚ ᱦᱚᱲ ᱜᱮ ᱚᱸᱰᱮ, ᱥᱚᱱᱫᱚ ᱫᱤ ᱛᱟᱦᱮᱸ ᱞᱮᱱᱟᱭ, ᱵᱤᱨᱵᱟᱦᱟ ᱛᱟᱦᱮᱸ ᱞᱮᱱᱟᱭ, ᱤᱧ ᱛᱟᱦᱮᱸ ᱞᱮᱱᱟᱹᱧ, ᱨᱟᱡᱤᱵ ᱞᱳᱪᱚᱱ ᱥᱚᱨᱮᱱ ᱛᱟᱦᱮᱸ ᱞᱮᱱᱟᱭ, ᱢᱨᱤᱛᱩᱧᱡᱚᱭ ᱢᱩᱨᱢᱩ ᱛᱟᱦᱮᱸ ᱞᱮᱱᱟ, ᱟᱹᱰᱤ ᱡᱟᱦᱟᱸᱭ ST Santal MLA ᱠᱚ ᱢᱮᱱᱟᱜ ᱠᱚᱣᱟ, ᱡᱷᱚᱛᱚ ᱦᱚᱲ ᱚᱱᱟ ᱯᱷᱮᱠ ST certificate ᱱᱤᱭᱮ ᱜᱮ ᱨᱚᱲ ᱦᱩᱭ ᱠᱟᱱᱟ ᱡᱮ ᱱᱚᱣᱟ ᱠᱚ ᱦᱩᱭᱩᱜ ᱠᱟᱱᱟ, ᱱᱚᱣᱟ ᱠᱚ ᱵᱷᱟᱜᱮ ᱴᱷᱤᱠ ᱪᱮᱠ ᱠᱟᱛᱮ BDO ᱥᱮ ᱵᱞᱚᱠ ᱥᱮ SDO office ᱵᱷᱟᱜᱮ ᱴᱷᱤᱠ ᱪᱮᱠ ᱠᱟᱛᱮ ᱡᱮᱱᱚ ᱦᱩᱭᱩᱜ ᱢᱟ, ᱚᱱᱟ ᱡᱷᱚᱛᱚ ᱦᱚᱲ ᱜᱮ ᱞᱟᱹᱭ ᱠᱟᱫᱟ᱾ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱚᱨᱢᱚᱥᱩᱪᱤ ᱛᱟᱞᱟᱛᱮ ᱟᱹᱛᱩ ᱟᱹᱛᱩ ᱨᱮ ᱥᱤᱵᱤᱨ ᱛᱮᱭᱟᱨ ᱠᱟᱛᱮ ᱟᱹᱛᱩ ᱨᱮᱱ ᱦᱚᱲ ᱠᱚᱣᱟᱜ ᱢᱚᱛᱟᱢᱚᱛ ᱦᱟᱛᱟᱣ ᱦᱩᱭᱩᱜ ᱠᱟᱱᱟ᱾ ᱚᱱᱟ ᱥᱤᱵᱤᱨ ᱨᱮ ᱟᱹᱛᱩ ᱵᱷᱤᱛᱛᱤᱠ ᱢᱤᱫᱴᱟᱝ ᱛᱟᱹᱞᱤᱠᱟ ᱠᱚ ᱛᱮᱭᱟᱨ ᱮᱫᱟ᱾ ᱚᱠᱟᱨᱮ ᱱᱚᱞᱠᱩᱯ ᱞᱟᱜᱟᱜᱼᱟ, ᱚᱠᱟᱨᱮ ᱨᱟᱥᱛᱟ ᱥᱟᱨᱟᱣ ᱫᱚᱨᱠᱟᱨ, ᱚᱠᱟᱨᱮ ᱢᱟᱨᱥᱟᱞ ᱞᱟᱜᱟᱜᱼᱟ, ᱱᱚᱣᱟ ᱠᱚ ᱤᱫᱤ ᱠᱟᱛᱮ ᱥᱚᱨᱟᱥᱚᱨᱤ ᱜᱟᱯᱟᱞᱢᱟᱨᱟᱣ ᱠᱟᱛᱮ ᱥᱤᱫᱽᱫᱷᱟᱱᱛᱚ ᱠᱚ ᱦᱟᱛᱟᱣ ᱮᱫᱟ᱾ ᱤᱧ ᱫᱚ ᱢᱮᱱᱞᱤ ᱯᱮᱭᱟ ᱵᱩᱛᱷ ᱱᱤᱭᱮ ᱯᱟᱲᱟ ᱥᱚᱢᱟᱫᱷᱟᱱ ᱦᱩᱭᱩᱜ ᱠᱟᱱᱟ᱾ ᱟᱨ ᱱᱚᱣᱟ ᱱᱚᱰᱮ ᱫᱚ ᱥᱚᱢᱟᱫᱷᱟᱱ ᱵᱚᱞᱛᱮ ᱫᱚ ᱢᱮᱱᱞᱤ ᱠᱟᱹᱴᱤᱡ ᱠᱟᱹᱴᱤᱡ ᱡᱟᱦᱟᱸ ᱠᱚ ᱠᱟᱹᱢᱤ ᱠᱚ, ᱡᱮᱢᱚᱱ ᱠᱳᱱᱳ ᱡᱟᱭᱜᱟ ᱨᱮ ᱰᱨᱮᱱ ᱨᱤᱯᱮᱭᱟᱨ, ᱠᱳᱱᱳ ᱡᱟᱭᱜᱟ ᱨᱮ ᱦᱚᱭᱛᱳ ᱨᱟᱥᱛᱟ ᱨᱮ ᱫᱟᱜ ᱡᱚᱢᱟᱜ ᱠᱟᱱᱟ, ᱨᱟᱥᱛᱟ ᱨᱮᱱᱟᱜ ᱦᱚᱭᱛᱳ ᱠᱟᱹᱴᱤᱡ ᱨᱤᱯᱮᱭᱟᱨ, ᱦᱮᱸ, ᱛᱟᱨᱯᱚᱨᱮ ᱞᱟᱭᱤᱴ ᱨᱮᱱᱟᱜ ᱠᱳᱱᱳ ᱤᱭᱟᱹ ᱡᱩᱫᱤ ᱠᱳᱱᱳ ᱠᱷᱟᱢᱛᱤ ᱛᱟᱦᱮᱱᱟ, ᱦᱚᱭᱛᱳ ᱧᱩᱛ ᱥᱮ ᱚᱱᱠᱟᱱ ᱤᱭᱟᱹ ᱡᱟᱭᱜᱟ, ᱚᱱᱠᱟᱱ ᱠᱚ ᱡᱟᱭᱜᱟ ᱨᱮ ᱚᱱᱟ ᱞᱟᱭᱤᱴ ᱨᱮᱱᱟᱜ ᱥᱳᱞᱟᱨ ᱞᱟᱭᱤᱴ ᱢᱤᱫᱴᱟᱝ ᱵᱮᱵᱚᱥᱛᱷᱟ᱾ ᱠᱟᱜᱚᱡᱽ ᱯᱚᱛᱨᱚ ᱢᱮᱱᱛᱮ ᱪᱮᱫ, ᱡᱚᱛᱚ ᱢᱟᱱᱮ ᱥᱚᱝᱥᱚᱫ ᱣᱟᱭᱤᱡ ᱟᱞᱟᱫᱟ ᱟᱞᱟᱫᱟ ᱨᱩᱢ ᱨᱮ ᱯᱟᱥ ᱦᱩᱭ ᱠᱟᱱᱟ᱾ ᱚᱸᱰᱮ ᱜᱮ ᱩᱱᱠᱩ ᱟᱛᱳ ᱨᱮᱱ ᱦᱚᱲ ᱟᱠᱚᱣᱟᱜ ᱢᱚᱛᱟᱢᱚᱛ ᱠᱚ ᱤᱭᱟᱹᱭᱟ ᱡᱮ ᱟᱞᱮᱭᱟᱜ ᱯᱟᱲᱟ ᱨᱮ ᱱᱚᱣᱟᱴᱟᱝ ᱤᱭᱟᱹ ᱦᱩᱭ ᱞᱮᱱᱠᱷᱟᱱ ᱵᱷᱟᱜᱮᱭᱟ, ᱱᱚᱣᱟᱴᱟᱝ ᱤᱭᱟᱹ ᱦᱩᱭ ᱞᱮᱱᱠᱷᱟᱱ ᱵᱷᱟᱜᱮᱭᱟ, ᱠᱟᱹᱢᱤ ᱟᱨᱠᱤ᱾ ᱦᱮᱸ, ᱚᱱᱟ ᱠᱚ ᱠᱟᱹᱢᱤ ᱪᱮᱛᱟᱱ ᱨᱮᱜᱮ ᱡᱟᱦᱟᱸ ᱠᱚ ᱧᱮᱞᱚᱜᱼᱟ ᱡᱮ ᱠᱷᱩᱵ ᱢᱟᱱᱮ ᱯᱨᱟᱭᱳᱨᱤᱴᱤ ᱫᱤᱠ ᱫᱤᱭᱮ ᱞᱟᱦᱟ ᱠᱚᱨᱟᱣ ᱜᱟᱱᱚᱜᱼᱟ ᱥᱮ ᱦᱚᱲᱟᱜ ᱵᱮᱥᱤ ᱥᱩᱵᱤᱫᱷᱟ ᱦᱩᱭᱩᱜᱼᱟ, ᱚᱱᱠᱟᱱ ᱠᱟᱹᱢᱤ ᱠᱚ ᱞᱟᱦᱟᱛᱮ ᱥᱟᱵ ᱦᱩᱭᱩᱜᱼᱟ᱾ ᱟᱫᱷᱟᱨ ᱠᱟᱨᱰ ᱨᱮᱱᱟᱜ ᱥᱚᱝᱥᱳᱫᱷᱚᱱ ᱫᱚ ᱱᱚᱰᱮ ᱫᱚ ᱵᱟᱝ ᱦᱩᱭᱩᱜᱼᱟ, ᱠᱤᱱᱛᱩ ᱫᱩᱣᱟᱨᱮ ᱥᱚᱨᱠᱟᱨ ᱠᱮᱢᱯ ᱛᱤᱦᱤᱧ ᱜᱮ ᱦᱟᱸᱜ 12ᱴᱟ ᱠᱷᱚᱱ ᱥᱩᱨᱩᱜᱼᱟ ᱱᱚᱰᱮ ᱜᱮ᱾ ᱛᱟᱦᱞᱮ ᱱᱩᱠᱩ ᱯᱮᱭᱟ ᱵᱩᱛᱷ ᱨᱮᱱ ᱩᱱᱠᱩ ᱢᱚᱴᱟᱢᱩᱴᱤ ᱟᱠᱚᱣᱟᱜ ᱡᱟᱦᱟᱸ ᱤᱱᱰᱤᱵᱷᱤᱡᱩᱣᱟᱞ ᱯᱚᱨᱤᱥᱮᱵᱟ ᱛᱟᱠᱚ, ᱚᱱᱟ ᱫᱚ ᱚᱸᱰᱮ ᱠᱷᱚᱱ ᱠᱚ ᱦᱟᱛᱟᱣ ᱫᱟᱲᱮᱭᱟᱜᱼᱟ᱾ ᱟᱨ ᱫᱩᱣᱟᱨ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱫᱚ ᱚᱱᱟ ᱫᱚ ᱢᱚᱴᱟᱢᱩᱴᱤ ᱢᱮᱱᱞᱤ 9:30, 10ᱴᱟ ᱠᱷᱚᱱ ᱤᱭᱟᱹᱜᱼᱟ, 11:30, 12ᱴᱟ ᱫᱷᱟᱹᱵᱤᱡ᱾ ᱱᱚᱣᱟ ᱡᱚᱛᱚ ᱥᱠᱤᱢ ᱠᱚ ᱦᱟᱛᱟᱣ ᱯᱚᱨᱮ, ᱡᱚᱛᱚ ᱠᱚᱢᱯᱞᱤᱴ ᱯᱚᱨᱮ, ᱛᱟᱨᱯᱚᱨᱮ ᱫᱩᱣᱟᱨᱮ ᱥᱚᱨᱠᱟᱨ ᱫᱚ ᱟᱨᱟᱢᱵᱷᱚᱜᱼᱟ᱾ ᱨᱟᱱᱤᱵᱟᱸᱫᱷ ᱵᱞᱚᱠ ᱨᱮᱱ ᱟᱹᱰᱤ ᱟᱭᱢᱟ ᱦᱚᱲ ᱜᱮ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱠᱚᱨᱢᱚᱥᱩᱪᱤ ᱱᱚᱣᱟ ᱠᱟᱹᱢᱤ ᱦᱚᱨᱟ ᱠᱚ ᱥᱟᱨᱦᱟᱣ ᱟᱠᱟᱫᱟ᱾ ᱩᱱᱠᱩᱣᱟᱜ ᱞᱟᱹᱭ, ᱱᱩᱱᱟᱹᱜ ᱫᱤᱱ ᱟᱹᱰᱤ ᱟᱭᱢᱟ ᱯᱚᱨᱛᱚᱱ ᱨᱮᱱᱟᱜ ᱠᱟᱹᱢᱤ ᱴᱷᱤᱠ ᱞᱮᱠᱟᱛᱮ ᱦᱩᱭᱩᱜ ᱠᱟᱱᱟ ᱥᱮ ᱵᱟᱝᱟ, ᱥᱮ ᱚᱠᱟᱴᱟᱜ ᱯᱩᱭᱞᱩ ᱨᱮ ᱞᱟᱹᱠᱛᱤ ᱠᱟᱱᱟ, ᱚᱱᱟ ᱠᱚ ᱤᱫᱤ ᱠᱟᱛᱮ ᱛᱷᱟᱹᱱᱤᱛ ᱦᱚᱲ ᱠᱚᱣᱟᱜ ᱨᱟᱭ ᱵᱟᱝ ᱠᱚ ᱦᱟᱛᱟᱣ ᱛᱟᱦᱮᱱᱟ᱾ ᱱᱤᱛᱚᱜ ᱚᱱᱟ ᱪᱤᱛᱟᱹᱨ ᱜᱮ ᱵᱚᱫᱚᱞ ᱟᱠᱟᱱᱟ᱾ ᱱᱚᱰᱮ ᱟᱢᱟᱨ ᱯᱟᱲᱟ ᱟᱢᱟᱨ ᱥᱚᱢᱟᱫᱷᱟᱱ ᱨᱮ ᱦᱩᱭᱩᱜ ᱠᱟᱱᱟ, ᱢᱟᱱᱮ ᱞᱟᱦᱟ ᱛᱚ ᱢᱚᱢᱚᱛᱟ ᱵᱚᱱᱫᱳᱯᱟᱫᱽᱫᱷᱟᱭ ᱟᱹᱰᱤ ᱜᱟᱱ ᱜᱮ ᱥᱩᱡᱳᱜᱽ ᱥᱩᱵᱤᱫᱷᱟᱭ ᱮᱢ ᱠᱟᱫᱟ, ᱛᱟ ᱵᱟᱫᱮᱣ ᱟᱭᱟᱜ ᱪᱤᱱᱛᱟᱹ ᱵᱷᱟᱵᱽᱱᱟ ᱦᱩᱭ ᱠᱟᱱᱟ ᱡᱮ ᱟᱨᱚ ᱠᱤᱪᱷᱩ ᱥᱩᱡᱳᱜᱽ ᱥᱩᱵᱤᱫᱷᱟ ᱢᱟᱱᱩᱥᱤᱧ ᱮᱢᱟ ᱠᱚᱣᱟ᱾ ᱚᱱᱟ ᱦᱚᱛᱮᱡ ᱛᱮ ᱱᱚᱰᱮ ᱥᱚᱢᱟᱫᱷᱟᱱ ᱫᱚ ᱦᱩᱭᱩᱜ ᱠᱟᱱᱟ ᱨᱟᱥᱛᱟ ᱜᱷᱟᱴ, ᱪᱷᱳᱴᱳ ᱪᱷᱳᱴᱳ ᱠᱟᱹᱢᱤ ᱟᱨᱠᱤ, ᱪᱷᱳᱴᱳ ᱪᱷᱳᱴᱳ ᱨᱟᱥᱛᱟ ᱜᱷᱟᱴ, ᱟᱞᱚ, ᱫᱟᱜ ᱥᱚᱝᱠᱨᱟᱱᱛᱚ, ᱤᱱᱟᱹ ᱠᱚ ᱦᱩᱭᱩᱜ ᱠᱟᱱᱟ᱾ ᱯᱮᱭᱟ ᱥᱚᱝᱥᱚᱫ ᱢᱤᱞᱮ ᱢᱤᱫᱴᱮᱡ ᱯᱟᱲᱟ ᱥᱚᱢᱟᱫᱷᱟᱱ᱾ ᱚᱱᱟ ᱢᱤᱫᱴᱮᱡ ᱥᱚᱝᱥᱚᱫ ᱨᱮ ᱚᱠᱟ ᱫᱚ ᱦᱚᱭᱛᱳ ᱯᱩᱱᱭᱟ ᱢᱚᱣᱡᱟ ᱢᱮᱱᱟᱜᱼᱟ, ᱚᱠᱟ ᱫᱚ ᱦᱚᱭᱛᱳ ᱢᱚᱬᱮ ᱜᱚᱴᱮᱡ ᱢᱚᱣᱡᱟ ᱢᱮᱱᱟᱜᱼᱟ᱾ ᱩᱱᱠᱩ ᱯᱩᱱᱭᱟ ᱢᱚᱬᱮ ᱜᱚᱴᱮᱡ ᱢᱚᱣᱡᱟ ᱨᱮᱱ ᱦᱚᱲ ᱱᱚᱰᱮ ᱦᱮᱡ ᱠᱟᱛᱮ ᱟᱠᱚᱣᱟᱜ ᱥᱚᱢᱚᱥᱥᱟ ᱨᱮᱭᱟᱜ ᱠᱟᱛᱷᱟ ᱠᱚ ᱞᱟᱹᱭ ᱮᱫᱟ᱾ ᱱᱚᱰᱮ ᱵᱮᱥᱤ ᱫᱚ ᱦᱩᱭᱩᱜ ᱠᱟᱱᱟ ᱨᱟᱥᱛᱟ᱾ ᱨᱟᱥᱛᱟ ᱡᱚᱫᱤᱭᱳ ᱦᱩᱭ ᱠᱟᱱᱟ, ᱠᱤᱱᱛᱩ ᱠᱤᱪᱷᱩ ᱠᱤᱪᱷᱩ ᱨᱟᱥᱛᱟ ᱵᱟᱹᱠᱤ ᱢᱮᱱᱟᱜ ᱟᱠᱟᱫᱟ᱾ ᱚᱱᱟ ᱦᱚᱛᱮᱡ ᱛᱮ ᱟᱵᱟᱨ ᱨᱟᱥᱛᱟ ᱱᱤᱭᱮ ᱜᱮ ᱵᱮᱥᱤ ᱪᱷᱳᱴᱳ ᱪᱷᱳᱴᱳ ᱠᱚ ᱥᱟᱵ ᱨᱟᱠᱟᱵ ᱮᱫᱟ᱾ ᱚᱧᱡᱚᱞᱤ ᱵᱟᱥᱠᱮ᱾ ᱥᱟᱫᱷᱟᱨᱚᱱ ᱦᱚᱲ ᱠᱚᱠᱚ ᱠᱩᱞᱤᱭᱮᱫ ᱠᱚᱣᱟ, ᱚᱠᱟᱨᱮ ᱨᱟᱥᱛᱟ ᱥᱟᱨᱟᱣ ᱫᱚᱨᱠᱟᱨ, ᱚᱠᱟᱨᱮ ᱢᱟᱨᱥᱟᱞ ᱞᱟᱜᱟᱜᱼᱟ, ᱚᱠᱟᱨᱮ ᱰᱷᱮᱠᱚᱡ ᱠᱚᱞ ᱞᱟᱜᱟᱣ ᱦᱩᱭᱩᱜᱼᱟ᱾ ᱟᱨ ᱚᱱᱠᱟ ᱞᱮᱠᱟ ᱛᱮᱜᱮ ᱠᱟᱹᱢᱤ ᱦᱚᱨᱟ ᱦᱩᱭᱩᱜ ᱠᱟᱱᱟ ᱥᱮ ᱮᱴᱠᱮᱴᱚᱬᱮ ᱥᱚᱞᱦᱮ ᱦᱩᱭᱩᱜ ᱠᱟᱱᱟ᱾ ᱟᱸᱡᱚᱢ ᱠᱮᱫᱟ ᱯᱮ, ᱡᱟᱦᱟᱸ ᱠᱚᱠᱚ ᱞᱟᱹᱭ ᱠᱮᱫ, ᱱᱚᱣᱟ ᱯᱟᱲᱟᱭ ᱥᱚᱢᱟᱫᱷᱟᱱ, ᱯᱮᱭᱟ ᱥᱚᱝᱥᱚᱫ ᱱᱤᱭᱮ ᱢᱤᱫᱴᱤᱡ ᱯᱟᱲᱟᱭ ᱥᱚᱢᱟᱫᱷᱟᱱ ᱦᱩᱭᱩᱜ ᱠᱟᱱᱟ, ᱡᱟᱦᱟᱸ ᱫᱚ ᱯᱨᱚᱛᱤᱴᱤ ᱡᱟᱭᱜᱟ ᱨᱮᱜᱮ ᱱᱤᱝᱠᱟᱹ ᱥᱚᱢᱟᱫᱷᱟᱱ ᱦᱩᱭᱩᱜ ᱠᱟᱱᱟ᱾ ᱪᱮᱫᱟᱜ ᱥᱮ ᱢᱟᱱᱚᱱᱤᱭᱚ ᱢᱩᱠᱠᱷᱚᱢᱚᱱᱛᱨᱤ ᱞᱟᱹᱭ ᱠᱮᱫᱟᱭ, ᱯᱨᱚᱛᱤᱴᱤ ᱡᱟᱭᱜᱟ ᱨᱮᱜᱮ ᱯᱮᱭᱟ ᱯᱮᱭᱟ ᱵᱩᱛᱷ ᱱᱤᱭᱮ ᱢᱤᱫᱴᱤᱡ ᱥᱚᱢᱟᱫᱷᱟᱱ ᱠᱚᱨᱟᱣ ᱦᱩᱭᱩᱜᱼᱟ, ᱡᱟᱛᱮ ᱦᱚᱲ ᱠᱚᱣᱟᱜ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ, ᱚᱱᱟ ᱮᱴᱠᱮᱴᱚᱬᱮ ᱡᱟᱦᱟᱸ ᱞᱮᱠᱟ ᱵᱷᱟᱵᱽᱛᱮ ᱥᱚᱞᱦᱮ ᱨᱮᱱᱟᱜ ᱵᱮᱵᱚᱥᱛᱷᱟ ᱦᱟᱛᱟᱣ ᱢᱟᱠᱚ᱾ ᱤᱱᱠᱟᱹᱜᱮ ᱡᱟᱦᱟᱸ ᱫᱚ ᱱᱚᱰᱮ ᱱᱤᱝᱠᱟᱹ ᱧᱮᱞᱚᱜ ᱠᱟᱱᱟ, ᱡᱟᱦᱟᱸ ᱫᱚ ᱯᱚᱧᱪᱟᱭᱮᱛ ᱯᱨᱚᱫᱷᱟᱱ ᱥᱮ ᱱᱚᱣᱟ ᱡᱟᱦᱟᱸ ᱫᱚ ᱱᱚᱣᱟ ᱮᱞᱟᱠᱟ ᱨᱮᱱ ᱡᱟᱦᱟᱸᱭ ᱫᱚ ᱮᱢᱮᱞᱮ ᱥᱟᱶᱛᱮ ᱵᱤᱰᱤᱳ ᱚᱯᱷᱤᱥ ᱨᱮᱱ ᱵᱤᱰᱤᱳ ᱦᱮᱡ ᱠᱟᱛᱮ ᱥᱮ ᱵᱤᱰᱤᱳ ᱨᱮᱱ ᱠᱚᱨᱢᱚᱪᱟᱨᱤ ᱦᱮᱡ ᱠᱟᱛᱮ ᱱᱤᱝᱠᱟᱹ ᱜᱮ ᱡᱟᱦᱟᱸ ᱫᱚ ᱟᱞᱳᱪᱚᱱᱟ ᱢᱟᱫᱽᱫᱷᱚᱢ ᱛᱮ ᱡᱟᱦᱟᱸ ᱠᱚ ᱟᱹᱛᱩ ᱠᱚᱨᱮ ᱡᱟᱦᱟᱸ ᱫᱚ ᱠᱚᱞ ᱵᱟᱹᱲᱤᱡ ᱟᱠᱟᱱᱟ, ᱡᱟᱦᱟᱸ ᱫᱚ ᱨᱟᱥᱛᱟ ᱵᱟᱹᱲᱤᱡ ᱟᱠᱟᱱᱟ, ᱡᱟᱦᱟᱸ ᱠᱚ ᱰᱨᱮᱱ ᱠᱚ ᱢᱮᱱᱟᱜᱼᱟ, ᱡᱟᱦᱟᱸ ᱠᱚ ᱚᱱᱟ ᱠᱚ ᱚᱥᱩᱵᱤᱫᱷᱟ ᱦᱮᱱᱟᱜᱼᱟ, ᱚᱱᱟ ᱠᱚᱨᱮᱱᱟᱜ ᱡᱟᱦᱟᱸ ᱵᱷᱟᱜᱮ ᱴᱷᱤᱠ ᱛᱮ ᱜᱚᱴᱟ ᱠᱟᱛᱮ ᱟᱨ ᱱᱚᱰᱮ ᱥᱚᱢᱟᱫᱷᱟᱱ ᱠᱟᱛᱮ ᱥᱮ ᱱᱚᱣᱟ ᱜᱚᱞᱯᱷᱚ ᱵᱟᱲᱟ ᱠᱟᱛᱮ ᱚᱠᱟᱴᱟᱜ ᱠᱟᱹᱢᱤ ᱠᱚᱨᱟᱣ ᱞᱮᱠᱷᱟᱱ ᱱᱟᱯᱟᱭ ᱛᱮ ᱦᱩᱭᱩᱜᱼᱟ, ᱚᱱᱟ ᱠᱚᱨᱮᱱᱟᱜ ᱱᱤᱝᱠᱟᱹ ᱯᱟᱲᱟ ᱥᱚᱢᱟᱫᱷᱟᱱ ᱦᱩᱭᱩᱜ ᱠᱟᱱᱟ᱾ ᱱᱚᱣᱟ ᱯᱚᱨᱮ ᱜᱮ ᱡᱟᱦᱟᱸ ᱫᱚ ᱦᱩᱭᱩᱜᱼᱟ, ᱫᱩᱣᱟᱨᱮ ᱥᱚᱨᱠᱟᱨ᱾ ᱫᱩᱣᱟᱨᱮ ᱥᱚᱨᱠᱟᱨ ᱫᱚ ᱡᱟᱦᱟᱸ ᱫᱚ ration card, voter card, Aadhaar card, ᱡᱟᱦᱟᱱᱟᱜ ᱵᱷᱩᱞ ᱛᱨᱩᱴᱤ ᱢᱮᱱᱟᱜᱼᱟ ᱥᱮ ᱧᱩᱛᱩᱢ ᱠᱚᱨᱮᱱᱟᱜ ᱜᱳᱞᱢᱟᱞ ᱦᱩᱭ ᱫᱟᱲᱮᱭᱟᱜᱼᱟ, ᱚᱱᱟ ᱠᱚ ᱡᱟᱛᱮ ᱱᱚᱣᱟ ᱠᱚ ᱥᱚᱞᱦᱮ ᱦᱩᱭᱩᱜ ᱢᱟ, ᱚᱱᱟ ᱠᱚᱨᱮᱱᱟᱜ ᱜᱮ ᱱᱤᱝᱠᱟᱹ ᱯᱟᱲᱟ ᱥᱚᱢᱟᱫᱷᱟᱱ ᱥᱟᱶᱛᱮ ᱫᱩᱣᱟᱨᱮ ᱥᱚᱨᱠᱟᱨ ᱱᱤᱝᱠᱟᱹ ᱠᱮᱢᱯ ᱦᱩᱭᱩᱜ ᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾